ᱫᱮ ᱫᱮᱞᱟ ᱨᱟᱹᱥᱠᱟᱹ ᱜᱮ ᱥᱮᱴᱮᱨᱮᱱᱟ ᱢᱟᱨᱟᱝ ᱢᱩᱰᱟᱹᱠᱟᱹᱴᱤ ᱵᱷᱤᱡᱽᱱᱤ ᱯᱟᱨᱟᱵᱽ, ᱥᱟᱠᱟᱢ ᱵᱟᱹᱦᱩ ᱵᱟᱯᱞᱟ, 5/4/2026᱾ ᱫᱚᱥᱟᱨ ᱢᱟᱦᱟ 6/4/2026, ᱚᱛᱮ ᱢᱟᱦᱟ, ᱞᱟᱜᱽᱬᱮ ᱮᱱᱮᱡ ᱫᱷᱟᱢᱟᱠᱟ ᱞᱟᱜᱽᱬᱮ ᱮᱱᱮᱡ, ᱜᱚᱱᱚᱝ ᱫᱚ 1051 ᱴᱟᱠᱟ᱾ ᱢᱟᱹᱫᱟᱹᱲᱤᱭᱟᱹ ᱠᱚᱣᱟᱜ ᱥᱤᱨᱯᱟᱹ, ᱮᱛᱚᱦᱚᱵ ᱥᱤᱨᱯᱟᱹ 7000 ᱴᱟᱠᱟ, ᱫᱚᱥᱟᱨ 6000, ᱛᱮᱥᱟᱨ 5000, ᱯᱩᱱ ᱨᱮᱫᱚ 4000 ᱴᱟᱠᱟ, ᱢᱚᱬᱮ ᱨᱮ 3000 ᱴᱟᱠᱟ᱾ ᱚᱱᱟ ᱛᱟᱭᱚᱢ ᱮᱱᱮᱡ ᱟᱹᱭᱩᱨ, ᱮᱛᱚᱦᱚᱵ ᱛᱤᱸᱜᱩ ᱟᱹᱨᱥᱤ, ᱫᱚᱥᱟᱨ ᱨᱮᱦᱚᱸ ᱛᱤᱸᱜᱩ ᱟᱹᱨᱥᱤ᱾ ᱥᱮᱨᱮᱧ ᱛᱮᱞᱟ, ᱮᱛᱚᱦᱚᱵ ᱡᱚᱲᱟ ᱠᱟᱸᱥᱟ ᱞᱚᱴᱟ, ᱫᱚᱥᱟᱨ ᱡᱚᱲᱟ ᱠᱟᱸᱥᱟ ᱞᱚᱴᱟ, ᱪᱮᱦᱨᱟ ᱞᱩᱦᱩᱠ, ᱵᱟᱨ ᱜᱟᱸᱰᱟ ᱛᱤᱸᱜᱩ ᱟᱹᱨᱥᱤ, ᱚᱱᱟ ᱛᱟᱭᱚᱢ ᱯᱮ ᱜᱟᱸᱰᱟ ᱠᱟᱸᱥᱟ ᱞᱚᱴᱟ, ᱚᱱᱟ ᱛᱟᱭᱚᱢ ᱥᱟᱶᱛᱟ ᱨᱮᱭᱟᱜ ᱯᱮᱬᱮ ᱡᱷᱟᱞᱟ᱾ ᱛᱚᱵᱮ ᱱᱚᱜᱼᱚᱭ ᱱᱮᱣᱛᱟ ᱜᱤᱨᱟᱹ ᱢᱟᱵᱚ ᱵᱟᱰᱟᱭ ᱠᱮᱫ ᱜᱮ, ᱥᱟᱱᱟᱢ ᱠᱚᱜᱮ ᱵᱚ ᱥᱮᱴᱮᱨᱚᱜᱼᱟ ᱟᱨ ᱱᱚᱣᱟ ᱤᱧᱟᱹᱜ ᱪᱮᱱᱮᱞ ᱦᱚᱸᱵᱚ ᱯᱷᱚᱞᱳ ᱛᱟᱨᱟ ᱠᱟᱜ ᱢᱟ᱾ ᱡᱚᱦᱟᱨ᱾ ᱡᱳᱜᱟᱡᱳᱜᱽ ᱞᱟᱹᱜᱤᱫ ᱯᱷᱳᱱ ᱱᱚᱢᱵᱚᱨ 8810636793᱾